ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱤᱦᱤᱧ ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱰᱮᱵᱷᱞᱚᱯ ᱪᱮᱫ ᱞᱮᱠᱟ ᱢᱮᱱᱟᱜᱼᱟ, ᱚᱱᱟ ᱤᱫᱤ ᱠᱟᱛᱮ ᱛᱤᱦᱤᱧ ᱤᱧ ᱵᱤᱪᱟᱹᱨᱤᱧ ᱫᱚᱦᱚ ᱟᱵᱚᱣᱟ, ᱛᱟᱠᱤ ᱜᱚᱴᱟ ᱫᱤᱥᱚᱢ ᱨᱮᱱ ᱟᱹᱫᱤᱵᱟᱹᱥᱤ ᱦᱩᱫᱤᱥ ᱦᱚᱸᱵᱚᱱ ᱦᱩᱫᱤᱥᱚᱜ ᱢᱟ ᱟᱨ ᱵᱤᱪᱟᱹᱨ ᱦᱚᱸᱵᱚᱱ ᱵᱤᱪᱟᱹᱨᱚᱜ ᱢᱟ᱾ ᱟᱨ ᱵᱤᱪᱟᱹᱨ ᱫᱚ ᱱᱚᱣᱟ ᱠᱟᱱ ᱜᱮᱭᱟ, ᱟᱹᱫᱤᱵᱟᱹᱥᱤᱭᱟᱜ ᱰᱮᱵᱷᱞᱚᱯ ᱤᱫᱤ ᱠᱟᱛᱮ᱾ ᱟᱫᱚ ᱰᱮᱵᱷᱞᱚᱯ ᱨᱮᱱᱟᱝ ᱥᱮ ᱵᱤᱠᱟᱥ ᱨᱮᱱᱟᱝ ᱠᱟᱛᱷᱟ ᱫᱚ ᱟᱵᱚ ᱫᱚ ᱚᱠᱟᱴᱟᱜ ᱵᱚᱱ ᱢᱮᱱ ᱠᱮᱭᱟ? ᱡᱮᱞᱮᱠᱟ ᱟᱵᱚ ᱟᱹᱫᱤᱵᱟᱹᱥᱤ ᱢᱟ ᱥᱮᱫᱟᱭ ᱡᱩᱜᱽ ᱠᱷᱚᱡ ᱜᱮ ᱛᱟᱦᱮᱸ ᱠᱟᱱᱟ ᱠᱚ ᱵᱤᱨ ᱵᱷᱤᱛᱨᱤ, ᱵᱩᱨᱩ ᱵᱷᱤᱛᱨᱤ, ᱜᱟᱰᱟ ᱫᱷᱟᱥᱱᱟ, ᱜᱟᱰᱟ ᱟᱲᱮ ᱠᱚᱨᱮ ᱚᱲᱟᱜ ᱫᱩᱣᱟᱹᱨ ᱰᱷᱮᱨ ᱠᱚ ᱚᱲᱟᱜ ᱫᱩᱣᱟᱹᱨᱮᱫ ᱠᱟᱱ ᱛᱟᱦᱮᱱᱟ᱾ ᱟᱨ ᱚᱱᱟ ᱚᱨᱥᱚᱝ ᱜᱮ ᱱᱤᱛ ᱫᱷᱟᱹᱵᱤᱡ ᱛᱮ ᱟᱵᱚ ᱵᱚᱱ ᱧᱮᱞ ᱟᱠᱟᱫᱼᱟ ᱡᱮ ᱢᱤᱫᱴᱮᱱ ᱴᱚᱞᱟ ᱡᱩᱫᱤ ᱨᱳᱰ ᱠᱷᱚᱡ ᱦᱟᱱᱟ ᱵᱷᱤᱛᱨᱤ ᱥᱮᱫ ᱡᱩᱫᱤ ᱴᱚᱞᱟ ᱢᱮᱱᱟᱜᱼᱟ, ᱛᱚ ᱚᱱᱟ ᱵᱟᱲᱜᱮ ᱢᱩᱪᱟᱹᱫ ᱠᱚᱥᱮᱫ ᱠᱚ ᱚᱲᱟᱜ ᱤᱫᱤᱭᱮᱫ ᱠᱟᱱᱟ, ᱢᱮᱱᱠᱷᱟᱱ ᱱᱚᱛᱮ ᱥᱟᱢᱟᱝ ᱥᱮᱫ ᱫᱚ ᱵᱟᱝ ᱠᱚ ᱦᱤᱡᱩᱜ ᱠᱟᱱᱟ᱾ ᱟᱨ ᱱᱚᱣᱟ ᱨᱮ ᱟᱵᱚ ᱟᱹᱫᱤᱵᱟᱹᱥᱤ ᱠᱚ ᱛᱤᱱᱟᱹᱜ ᱜᱟᱱ ᱪᱮᱫ ᱵᱚᱱ ᱵᱤᱪᱟᱹᱨ ᱠᱚᱣᱟ ᱡᱮ ᱵᱷᱤᱛᱨᱤ ᱥᱮᱫ ᱜᱮ ᱚᱲᱟᱜ ᱟᱫᱮᱨ ᱫᱚᱨᱠᱟᱨ ᱠᱟᱱᱟ ᱵᱚᱫᱚᱞᱚᱜ ᱠᱟᱱ ᱡᱩᱜᱽ ᱨᱮ, ᱥᱮ ᱵᱟᱹᱭ ᱵᱟᱹᱭ ᱛᱮ ᱠᱩᱞᱦᱤ ᱱᱟᱠᱷᱟ ᱥᱮ ᱨᱳᱰ ᱥᱟᱭᱤᱰ ᱥᱮᱫ ᱟᱵᱚ ᱩᱰᱩᱠᱚᱜ ᱫᱚᱨᱠᱟᱨ ᱠᱟᱱᱟ? ᱱᱚᱣᱟ ᱨᱮ ᱜᱚᱴᱟ ᱡᱟᱦᱟᱸ ᱛᱤᱱ ᱢᱟᱨᱟᱝ ᱮᱨᱤᱭᱟ ᱛᱮᱜᱮ ᱫᱟᱬᱟ ᱫᱟᱬᱟ ᱛᱮ ᱧᱮᱞ ᱦᱩᱭ ᱟᱠᱟᱱ ᱛᱤᱦᱤᱧ, ᱚᱱᱟ ᱟᱹᱫᱤᱵᱟᱹᱥᱤ ᱠᱚᱣᱟᱜ ᱫᱩᱠ ᱫᱚᱨᱚᱫ ᱵᱟᱰᱟᱭ ᱠᱟᱛᱮ, ᱵᱩᱡᱷᱟᱹᱣ ᱠᱟᱛᱮ, ᱛᱤᱦᱤᱧ ᱜᱚᱴᱟ ᱫᱤᱥᱚᱢ ᱨᱮᱱ ᱦᱚᱲ ᱪᱮᱱᱮᱞ ᱢᱟᱫᱽᱫᱷᱚᱢ ᱛᱮ ᱟᱵᱚᱣᱟᱜ ᱯᱚᱨᱤᱵᱚᱨᱛᱚᱱ, ᱟᱵᱚᱣᱟᱜ ᱰᱮᱵᱷᱞᱚᱯᱤᱭᱟᱹ, ᱟᱵᱚᱣᱟᱜ ᱵᱤᱠᱟᱥᱤᱭᱟᱹ ᱤᱫᱤ ᱠᱟᱛᱮ ᱤᱧ ᱵᱤᱪᱟᱹᱨᱤᱧ ᱫᱚᱦᱚ ᱟᱵᱚ ᱠᱟᱱᱟ᱾ ᱡᱮᱞᱮᱠᱟ ᱟᱵᱚᱣᱟᱜ ᱵᱤᱠᱟᱥ ᱫᱚ ᱮᱴᱟᱜ ᱡᱟᱹᱛᱤᱭᱟᱜ ᱛᱩᱞᱱᱟ ᱨᱮᱫᱚ ᱛᱤᱱᱟᱹᱜ ᱜᱟᱱ ᱵᱚᱱ ᱛᱟᱭᱚᱢ ᱟᱠᱟᱱᱟ, ᱢᱮᱱᱠᱷᱟᱱ ᱪᱮᱫᱟᱜ? ᱮᱴᱟᱜ ᱡᱟᱹᱛᱤᱭᱟᱜ ᱰᱮᱵᱷᱞᱚᱯ ᱪᱮᱛᱟᱱ ᱤᱫᱤ ᱠᱟᱛᱮ ᱟᱵᱚ ᱫᱚ ᱰᱷᱮᱨ ᱵᱚᱱ ᱛᱟᱭᱚᱢ ᱦᱤᱡᱩᱜ ᱠᱟᱱᱟ, ᱢᱮᱱᱠᱷᱟᱱ ᱪᱮᱫᱟᱜ? ᱮᱴᱟᱜ ᱡᱟᱹᱛᱤᱭᱟᱜ ᱵᱤᱡᱽᱱᱮᱥ ᱵᱮᱯᱟᱨ ᱡᱟᱦᱟᱱᱟᱜ ᱠᱟᱛᱷᱟ ᱤᱫᱤ ᱠᱟᱛᱮ ᱟᱵᱚ ᱫᱚ ᱦᱩᱫᱤᱥ ᱨᱮ ᱱᱩᱱᱟᱹᱜ ᱛᱟᱭᱚᱢ ᱫᱚ ᱪᱮᱫᱟᱜ? ᱟᱨ ᱱᱚᱣᱟ ᱫᱚ ᱱᱚᱣᱟ ᱠᱟᱱ ᱜᱮᱭᱟ, ᱡᱮᱞᱮᱠᱟ ᱤᱧ ᱫᱚᱧ ᱢᱮᱱ ᱠᱮᱭᱟ, ᱡᱟᱦᱟᱸ ᱥᱮᱫᱟᱭ ᱟᱵᱚᱨᱮᱱ ᱦᱚᱲ ᱠᱟᱹᱢᱤᱭᱮᱫ ᱠᱟᱱ ᱛᱟᱦᱮᱱ ᱠᱚ ᱦᱚᱲᱢᱚ ᱫᱟᱲᱮᱛᱮ, ᱟᱨ ᱪᱷᱟᱹᱛᱤᱠ ᱠᱚᱫᱚ ᱠᱚ ᱠᱟᱹᱢᱤᱭᱮᱫ ᱠᱟᱱ ᱛᱟᱦᱮᱱᱟ ᱵᱩᱫᱽᱫᱷᱤ ᱫᱟᱲᱮᱛᱮ, ᱵᱚᱦᱚᱜ ᱫᱟᱲᱮᱛᱮ, ᱫᱤᱢᱟᱜᱽ ᱫᱟᱲᱮᱛᱮ᱾ ᱥᱮᱫᱟᱭᱟᱜ ᱡᱩᱜᱽ ᱛᱩᱞᱱᱟ ᱨᱮ ᱱᱤᱛᱚᱝᱟᱜ ᱡᱩᱜᱽ ᱨᱮ ᱟᱵᱚ ᱱᱚᱣᱟ ᱵᱤᱠᱟᱥ ᱨᱮᱱᱟᱜ ᱰᱮᱵᱷᱞᱚᱯ ᱛᱤᱱᱟᱹᱜ ᱜᱟᱱ ᱞᱟᱦᱟ ᱛᱟᱭᱚᱢ ᱦᱩᱭ ᱟᱠᱟᱱ ᱛᱟᱵᱚᱣᱟ, ᱫᱮᱱ ᱱᱚᱣᱟ ᱜᱮ ᱛᱮᱦᱮᱧ ᱱᱚᱣᱟ ᱫᱤᱥᱚᱢ ᱨᱮᱵᱚᱱ ᱧᱮᱞ ᱧᱟᱢᱮᱫ ᱠᱟᱱᱟ᱾ ᱟᱨ ᱵᱤᱠᱟᱥ ᱨᱮᱱᱟᱜ ᱠᱟᱹᱢᱤ ᱨᱮᱫᱚ ᱤᱧ ᱫᱚ ᱥᱤᱨᱤᱯ ᱢᱤᱫᱴᱮᱱ ᱡᱤᱱᱤᱥ ᱨᱮᱜᱮ ᱛᱮᱦᱮᱧ ᱫᱚᱧ ᱛᱩᱞᱱᱟ ᱠᱮᱭᱟ᱾ ᱟᱹᱰᱤ ᱥᱟᱸᱜᱮ ᱫᱚ ᱚᱦᱚᱧ ᱛᱩᱞᱱᱟ ᱠᱮᱭᱟ, ᱥᱟᱸᱜᱮ ᱛᱩᱞᱱᱟ ᱞᱮᱠᱷᱟᱡ ᱫᱚ ᱟᱹᱰᱤ ᱰᱷᱮᱨ ᱢᱮᱱᱟᱜᱼᱟ᱾ ᱵᱤᱠᱟᱥ ᱨᱮᱱᱟᱜ ᱠᱟᱛᱷᱟ ᱫᱚ ᱱᱚᱣᱟ, ᱛᱤᱨᱮ ᱟᱵᱚᱨᱮᱱ ᱦᱟᱲᱟᱢ ᱦᱟᱯᱲᱟᱢ ᱠᱚ ᱮᱠᱮᱱ ᱡᱟᱸᱜᱟ ᱠᱚ ᱛᱟᱲᱟᱢᱮᱫ ᱠᱟᱱ ᱛᱟᱦᱮᱱᱟ, ᱩᱱ ᱥᱚᱢᱚᱭ ᱫᱚ ᱪᱷᱟᱹᱛᱤᱠ ᱠᱚᱫᱚ ᱪᱚᱯᱯᱚᱞ ᱠᱚ ᱦᱚᱨᱚᱜ ᱮᱫ ᱠᱟᱱ ᱛᱟᱦᱮᱱᱟ᱾ ᱱᱚᱣᱟ ᱫᱚ ᱧᱮᱞ ᱟᱹᱜᱩ ᱦᱚᱸ ᱧᱮᱞ ᱟᱹᱜᱩ ᱟᱠᱟᱱ ᱜᱮᱭᱟ, ᱞᱟᱹᱭ ᱛᱮᱦᱚᱸ ᱦᱮᱡ ᱟᱠᱟᱱ ᱜᱮᱭᱟ, ᱟᱨ ᱤᱛᱤᱦᱟᱥ ᱦᱚᱸ ᱢᱮᱱᱟᱜᱼᱟ ᱱᱚᱣᱟ ᱨᱮᱱᱟᱜ ᱫᱚ᱾ ᱟᱵᱚ ᱫᱚ ᱮᱠᱮᱱ ᱡᱟᱸᱜᱟ, ᱛᱚ ᱪᱷᱟᱹᱛᱤᱠ ᱠᱚᱫᱚ ᱪᱚᱯᱯᱚᱞ᱾ ᱟᱵᱚ ᱫᱚ ᱛᱟᱲᱟᱢ ᱛᱮ, ᱩᱱ ᱥᱚᱢᱚᱭ ᱪᱷᱟᱹᱛᱤᱠ ᱠᱚᱫᱚ ᱥᱟᱭᱠᱮᱞ ᱜᱟᱹᱰᱤ ᱛᱮ᱾ ᱛᱤᱨᱮ ᱥᱟᱭᱠᱮᱞ ᱜᱟᱹᱰᱤ ᱩᱱᱠᱩ ᱠᱚ ᱦᱟᱛᱟᱣ ᱵᱟᱲᱟ ᱠᱮᱫᱟ, ᱟᱹᱰᱤ ᱛᱟᱭᱚᱢ ᱟᱹᱫᱤᱵᱟᱹᱥᱤ ᱠᱚᱫᱚ ᱠᱚ ᱦᱩᱫᱤᱥᱮᱫ ᱠᱟᱱᱟ, ᱤᱧ ᱦᱚᱸ ᱢᱤᱫᱴᱮᱱ ᱥᱟᱭᱠᱮᱞ ᱤᱧ ᱦᱟᱛᱟᱣ ᱞᱮᱠᱷᱟᱡ, ᱟᱵᱚ ᱦᱚᱸ ᱢᱤᱫᱴᱮᱱ ᱥᱟᱭᱠᱮᱞ ᱵᱚᱱ ᱦᱟᱛᱟᱣ ᱞᱮᱠᱷᱟᱡ, ᱪᱷᱟᱹᱛᱤᱠ ᱠᱚᱫᱚ ᱦᱟᱸᱜ ᱥᱟᱭᱠᱮᱞ ᱠᱚ ᱦᱟᱛᱟᱣ ᱠᱩᱞᱟᱹᱜ ᱠᱟᱱᱟ, ᱮᱱᱠᱷᱟᱱ ᱟᱹᱫᱤᱵᱟᱹᱥᱤ ᱫᱚᱠᱚ ᱵᱤᱪᱟᱹᱨᱚᱜ ᱠᱟᱱᱟ ᱡᱮ ᱥᱟᱭᱠᱮᱞ ᱤᱧ ᱦᱚᱸᱧ ᱦᱟᱛᱟᱣ ᱞᱮᱠᱷᱟᱡ ᱫᱚ ᱥᱟᱭᱠᱮᱞ ᱛᱮ ᱡᱟᱜᱤᱧ ᱫᱟᱬᱟ ᱠᱮᱭᱟ᱾ ᱥᱟᱭᱠᱮᱞ ᱛᱤᱨᱮ ᱟᱹᱫᱤᱵᱟᱹᱥᱤ ᱠᱚ ᱦᱟᱛᱟᱣᱮᱫ ᱠᱟᱱᱟ, ᱩᱱ ᱥᱚᱢᱚᱭ ᱫᱚ ᱪᱷᱟᱹᱛᱤᱠ ᱠᱚᱫᱚ ᱢᱚᱴᱚᱨ ᱥᱟᱭᱠᱮᱞ ᱠᱚ ᱦᱟᱛᱟᱣᱮᱫ ᱠᱟᱱᱟ᱾ ᱟᱫᱚ ᱱᱚᱣᱟ ᱥᱚᱪ ᱨᱮ ᱛᱤᱱᱟᱹᱜ ᱜᱟᱱ ᱰᱤᱯᱷᱟᱨᱮᱱᱥ ᱪᱟᱞᱟᱜ ᱠᱟᱱᱟ ᱮᱴᱟᱜ ᱡᱟᱹᱛᱤᱭᱟᱜ ᱛᱩᱞᱱᱟ ᱨᱮ ᱟᱵᱚ ᱟᱹᱫᱤᱵᱟᱹᱥᱤ ᱠᱚᱣᱟᱜ ᱵᱚᱦᱚᱜ, ᱱᱚᱣᱟ ᱫᱚ ᱢᱤᱫ ᱡᱟᱭᱜᱟ ᱨᱮᱱᱟᱜ ᱥᱩᱢᱩᱝ ᱠᱟᱛᱷᱟ ᱫᱚ ᱵᱟᱝ ᱠᱟᱱᱟ, ᱱᱚᱣᱟ ᱫᱚ ᱯᱩᱨᱟᱹ ᱵᱷᱟᱨᱚᱛ ᱫᱤᱥᱚᱢ ᱨᱮᱱᱟᱜ ᱠᱟᱛᱷᱟ ᱱᱚᱝᱠᱟ ᱜᱮ ᱧᱮᱞ ᱠᱟᱱᱟ᱾ ᱟᱫᱚ ᱱᱤᱛᱚᱝ ᱟᱹᱫᱤᱵᱟᱹᱥᱤ ᱠᱚᱣᱟᱜ ᱜᱷᱟᱨᱚᱸᱡᱽ ᱨᱮ, ᱥᱟᱱᱟᱢ ᱜᱷᱟᱨᱚᱸᱡᱽ ᱨᱮ ᱛᱮᱦᱮᱧ ᱥᱟᱭᱠᱮᱞ ᱵᱚᱱ ᱠᱤᱨᱤᱧ ᱵᱟᱲᱟ ᱠᱮᱫ ᱠᱷᱟᱡ, ᱮᱴᱟᱜ ᱡᱟᱹᱛᱤᱭᱟᱜ ᱜᱷᱟᱨᱚᱸᱡᱽ ᱨᱮ, ᱪᱷᱟᱹᱛᱤᱠ ᱠᱚᱣᱟᱜ ᱜᱷᱟᱨᱚᱸᱡᱽ ᱨᱮᱫᱚ ᱱᱤᱛᱚᱝ ᱫᱚ ᱫᱩ ᱪᱟᱠᱟ, ᱴᱩ ᱦᱩᱭᱞᱟᱨ, ᱱᱚᱣᱟ ᱜᱟᱹᱰᱤ ᱠᱚ ᱠᱤᱨᱤᱧ, ᱚᱲᱟᱜ ᱚᱲᱟᱜ ᱠᱚ ᱠᱤᱨᱤᱧ ᱡᱚᱝ ᱠᱟᱣᱫᱟ᱾ ᱟᱫᱚ ᱟᱹᱫᱤᱵᱟᱹᱥᱤ ᱫᱚ ᱯᱷᱟᱥᱴ ᱡᱟᱦᱟᱸᱴᱟᱜ ᱦᱩᱫᱤᱥ, ᱯᱷᱟᱥᱴ ᱨᱮ ᱵᱤᱪᱟᱹᱨ, ᱮᱰᱵᱷᱟᱱᱥ ᱨᱮ ᱠᱟᱹᱢᱤ, ᱮᱰᱵᱷᱟᱱᱥ ᱨᱮ ᱦᱩᱫᱤᱥ, ᱱᱚᱝᱠᱟ ᱫᱚ ᱛᱮᱦᱮᱧ ᱪᱮᱫᱟᱜ ᱵᱟᱹᱱᱩᱜ ᱛᱟᱵᱚᱣᱟ? ᱟᱫᱚ ᱟᱵᱚ ᱫᱚ ᱢᱤᱫ ᱠᱚᱫᱚᱢ ᱛᱟᱭᱚᱢ ᱜᱮᱵᱚᱱ ᱛᱟᱦᱮᱱ ᱠᱟᱱᱟ᱾ ᱢᱤᱫ ᱫᱤᱥᱚᱢ ᱨᱮᱵᱚᱱ ᱛᱟᱦᱮᱱ ᱠᱟᱱ ᱦᱚᱲ ᱥᱟᱞᱟᱜ, ᱢᱤᱫ ᱛᱮᱵᱚᱱ ᱜᱟᱛᱮᱜ ᱠᱟᱱ ᱦᱚᱲ ᱥᱟᱞᱟᱜ, ᱡᱮ ᱟᱵᱚ ᱫᱚ ᱢᱤᱫ ᱠᱚᱫᱚᱢ ᱛᱟᱭᱚᱢ ᱟᱨ ᱪᱷᱟᱹᱛᱤᱠ ᱠᱚᱫᱚ ᱢᱤᱫ ᱠᱚᱫᱚᱢ ᱞᱟᱦᱟ᱾ ᱱᱚᱣᱟ ᱫᱚ ᱪᱮᱫ ᱨᱮᱱᱟᱜ ᱫᱳᱥ ᱦᱩᱭ ᱫᱟᱲᱮᱭᱟᱜ ᱛᱟᱵᱚᱱᱟ? ᱱᱤᱛ ᱠᱟᱛᱮ ᱧᱮᱞ ᱠᱟᱱᱟ, ᱱᱚᱣᱟ ᱛᱷᱚᱲᱟ ᱞᱟᱦᱟ ᱧᱚᱜ ᱨᱮᱱᱟᱜ ᱠᱟᱛᱷᱟ ᱠᱟᱱᱟ, ᱥᱟᱭᱠᱮᱞ ᱵᱟᱞᱟ ᱢᱮᱴᱟᱨ ᱫᱚ᱾ ᱟᱹᱫᱤᱵᱟᱹᱥᱤ ᱠᱚᱫᱚ ᱥᱟᱭᱠᱮᱞ, ᱛᱚ ᱪᱷᱟᱹᱛᱤᱠ ᱠᱚᱫᱚ ᱵᱟᱨ ᱪᱟᱠᱟ ᱜᱟᱹᱰᱤ, ᱢᱚᱴᱚᱨ ᱥᱟᱭᱠᱮᱞ᱾ ᱟᱹᱫᱤᱵᱟᱹᱥᱤ ᱠᱚ ᱱᱤᱛᱚᱝ ᱢᱚᱴᱚᱨ ᱥᱟᱭᱠᱮᱞ ᱵᱚᱱ ᱠᱤᱨᱤᱧᱮᱫ ᱠᱟᱱᱟ ᱜᱚᱴᱟ ᱜᱮ, ᱛᱚ ᱮᱱᱮᱠᱷᱟᱱ ᱪᱷᱟᱹᱛᱤᱠ ᱠᱚᱫᱚ ᱱᱤᱛᱚᱝ ᱫᱚ ᱦᱟᱸᱜ ᱪᱟᱹᱨ ᱪᱟᱠᱟ ᱠᱚ ᱠᱤᱨᱤᱧᱮᱫ ᱠᱟᱱᱟ᱾ ᱱᱚᱣᱟ ᱵᱤᱪᱟᱹᱨᱚᱜ ᱫᱚᱨᱠᱟᱨ ᱠᱟᱱᱟ᱾ ᱢᱮᱱᱠᱷᱟᱱ ᱩᱱᱠᱩᱣᱟᱜ ᱰᱮᱵᱷᱞᱚᱯ ᱨᱮ ᱚᱠᱚᱨ ᱵᱚᱱ ᱛᱤᱭᱳᱜ ᱫᱟᱲᱮᱭᱟᱠᱚ ᱠᱟᱱᱟ? ᱩᱱᱠᱩᱣᱟᱜ ᱱᱚᱣᱟ ᱵᱨᱮᱱ ᱦᱩᱫᱤᱥ ᱨᱮ ᱟᱵᱚ ᱚᱠᱚᱨ ᱵᱚᱱ ᱵᱤᱪᱟᱹᱨ ᱫᱟᱲᱮᱭᱟᱜ ᱠᱟᱱᱟ? ᱛᱚ ᱛᱤᱨᱮ ᱟᱵᱚ ᱦᱟᱸᱜ ᱟᱹᱫᱤᱵᱟᱹᱥᱤ ᱠᱚ ᱪᱟᱹᱨ ᱪᱟᱠᱟ ᱵᱚᱱ ᱦᱟᱛᱟᱣᱟ, ᱩᱱ ᱥᱚᱢᱚᱭ ᱫᱚ ᱩᱱᱠᱩ ᱫᱚ ᱦᱟᱸᱜ ᱪᱷᱚ ᱪᱟᱠᱟ, ᱟᱴ ᱪᱟᱠᱟ, 10 ᱪᱟᱠᱟ, 12 ᱪᱟᱠᱟ ᱱᱚᱣᱟ ᱠᱚ ᱦᱟᱛᱟᱣᱟ᱾ ᱛᱟᱨ ᱢᱟᱱᱮ ᱟᱵᱚᱣᱟᱜ ᱦᱩᱫᱤᱥ ᱵᱤᱪᱟᱹᱨ ᱨᱮᱫᱚ ᱛᱷᱚᱲᱟ ᱜᱟᱱ ᱢᱤᱫ ᱠᱚᱫᱚᱢ ᱫᱚ ᱛᱟᱭᱚᱢ ᱜᱮᱛᱟ ᱵᱚᱱᱟ᱾ ᱟᱫᱚ ᱢᱤᱫ ᱠᱚᱫᱚᱢ ᱛᱮᱦᱮᱧ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱩᱱ ᱢᱟᱨᱟᱝ ᱥᱚᱢᱟᱡᱽ ᱨᱮᱱᱟᱜ ᱵᱮᱵᱚᱥᱛᱷᱟ ᱛᱟᱦᱮᱱ ᱛᱩᱞᱩᱡ ᱪᱮᱫ ᱰᱮᱵᱷᱞᱚᱯ ᱨᱮᱱᱟᱜ ᱜᱟᱞᱢᱟᱨᱟᱣ ᱵᱤᱪᱟᱹᱨ ᱵᱟᱹᱱᱩᱜ ᱛᱟᱵᱚᱣᱟ? ᱩᱱ ᱢᱟᱨᱟᱝ ᱥᱚᱢᱟᱡᱽ ᱨᱮᱱᱟᱜ ᱵᱮᱵᱚᱥᱛᱷᱟ ᱛᱟᱦᱮᱱ ᱛᱩᱞᱩᱡ ᱛᱮᱦᱮᱧ ᱯᱩᱨᱟᱹ ᱵᱷᱟᱨᱚᱛ ᱫᱤᱥᱚᱢ ᱨᱮ ᱮᱴᱟᱜ ᱡᱟᱹᱛᱤ ᱥᱚᱸᱜᱮ ᱢᱤᱫᱴᱮᱱ ᱛᱚᱨᱠ ᱵᱟᱵᱚᱱ ᱮᱢ ᱫᱟᱲᱮᱭᱟᱜ ᱠᱟᱱᱟ᱾ ᱟᱵᱚ ᱯᱩᱨᱟᱹ ᱵᱷᱟᱨᱚᱛ ᱫᱤᱥᱚᱢ ᱨᱮ ᱩᱱ ᱢᱟᱨᱟᱝ ᱥᱚᱢᱟᱡᱽ ᱵᱮᱵᱚᱥᱛᱷᱟ ᱛᱟᱦᱮᱱ ᱛᱩᱞᱩᱡ ᱛᱮᱦᱮᱧ ᱮᱴᱟᱜ ᱡᱟᱹᱛᱤᱭᱟᱜ ᱡᱟᱦᱟᱸ ᱱᱚᱣᱟ ᱟᱠᱚᱣᱟᱜ ᱪᱚᱯᱯᱚᱞ ᱛᱮᱠᱮ, ᱥᱟᱭᱠᱮᱞ ᱛᱮᱠᱮ, ᱜᱟᱹᱰᱤ ᱛᱮᱠᱮ, ᱪᱟᱨ ᱪᱟᱠᱟ ᱛᱮᱠᱮ, ᱪᱷᱚ ᱟᱴ ᱪᱟᱠᱟ ᱛᱮᱠᱮ ᱡᱟᱦᱟᱸ ᱠᱚ ᱵᱤᱪᱟᱹᱨ ᱞᱟᱦᱟᱜ ᱠᱟᱱ, ᱚᱱᱟ ᱨᱮᱱᱟᱜ ᱛᱟᱨᱠᱤ ᱵᱟᱵᱚᱱ ᱮᱢ ᱫᱟᱲᱮᱭᱟᱠᱚ ᱠᱟᱱᱟ᱾ ᱟᱨ ᱡᱩᱫᱤ ᱛᱟᱨᱠᱤ ᱵᱟᱵᱚᱱ ᱮᱢ ᱫᱟᱲᱮᱭᱟᱠᱚ ᱠᱟᱱ, ᱛᱚ ᱮᱱᱮᱠᱷᱟᱱ ᱫᱚ ᱩᱱ ᱢᱟᱨᱟᱝ ᱥᱚᱢᱟᱡᱽ ᱵᱮᱵᱚᱥᱛᱷᱟ ᱨᱮᱫᱚ ᱟᱨ ᱪᱮᱫ ᱵᱚᱱ ᱵᱤᱪᱟᱹᱨᱚᱜ ᱠᱟᱱᱟ? ᱚᱱᱟ ᱞᱟᱹᱭᱛᱮ ᱤᱧ ᱯᱟᱦᱴᱟ ᱠᱷᱚᱱ ᱡᱟᱦᱟᱸᱴᱟᱜ ᱤᱧ ᱧᱮᱞ ᱧᱟᱢᱮᱫ ᱠᱟᱱ, ᱱᱚᱣᱟ ᱨᱮᱱᱟᱜ ᱵᱤᱪᱟᱹᱨ ᱤᱧ ᱜᱚᱴᱟ ᱫᱤᱥᱚᱢ ᱨᱮᱱ ᱦᱚᱲ ᱵᱚᱱ ᱫᱚᱦᱚ ᱟᱵᱚᱱ ᱠᱟᱱᱟ᱾ ᱟᱨ ᱵᱤᱪᱟᱹᱨ ᱫᱚ ᱱᱚᱣᱟ ᱠᱟᱱ ᱜᱮᱭᱟ ᱡᱮ ᱟᱵᱚ ᱫᱚ ᱱᱚᱝᱠᱟᱱ ᱟᱹᱫᱤᱵᱟᱹᱥᱤ ᱡᱟᱹᱛ ᱠᱟᱱᱟ ᱵᱚᱱ ᱱᱚᱣᱟ ᱵᱷᱟᱨᱚᱛ ᱫᱤᱥᱚᱢ ᱨᱮ, ᱢᱟᱱᱮ ᱡᱟᱦᱟᱸ ᱫᱟᱞᱫᱟᱞ ᱨᱮᱵᱚᱱ ᱯᱷᱟᱸᱥᱟᱣ ᱟᱠᱟᱱ, ᱡᱟᱦᱟᱸᱴᱟᱜ ᱡᱟᱹᱨᱦᱤ ᱨᱮᱵᱚᱱ ᱛᱷᱟᱹᱞᱤ ᱟᱠᱟᱱ, ᱚᱱᱟ ᱡᱟᱹᱨᱦᱤ ᱠᱷᱚᱱᱟᱜ ᱨᱟᱠᱟᱵᱚᱜ ᱨᱮᱱᱟᱜ ᱩᱥᱟᱹᱨᱟ ᱵᱟᱵᱚᱱ ᱠᱩᱨᱩᱢᱩᱴᱩᱭᱮᱫ ᱠᱟᱱᱟ᱾ ᱢᱟᱱᱮ ᱦᱟᱯᱮᱧ ᱨᱟᱠᱟᱵᱚᱜ ᱜᱮᱭᱟ᱾ ᱟᱯᱱᱟᱨ ᱛᱮ ᱫᱤᱢᱟᱜᱽ ᱫᱚ ᱵᱟᱵᱚᱱ ᱠᱷᱟᱴᱟᱣᱮᱫ ᱠᱟᱱᱟ ᱡᱮ ᱤᱧ ᱪᱮᱫ ᱞᱮᱠᱟ ᱨᱮ ᱩᱥᱟᱹᱨ ᱛᱮ ᱨᱟᱠᱟᱵ ᱠᱟᱛᱮ ᱤᱧ ᱞᱟᱦᱟᱛᱤᱧ ᱫᱟᱹᱲᱟ, ᱚᱱᱟ ᱫᱚ ᱵᱟᱹᱱᱩᱜᱼᱟ᱾ ᱦᱟᱯᱮ ᱤᱧ ᱠᱷᱚᱡ ᱞᱟᱦᱟ ᱚᱠᱚᱭᱴᱟᱜ ᱨᱟᱠᱟᱵ ᱞᱟᱦᱟᱜ ᱠᱟᱱᱟ ᱱᱚᱣᱟ ᱫᱟᱞᱫᱟᱞ ᱠᱷᱚᱡ᱾ ᱟᱫᱚ ᱟᱹᱫᱤᱵᱟᱹᱥᱤ ᱛᱟᱞᱟ ᱨᱮᱦᱚᱸ 100% ᱱᱚᱜᱼᱚ ᱱᱚᱣᱟ ᱜᱮ ᱛᱮᱦᱮᱧ ᱦᱩᱫᱤᱥ ᱟᱨ ᱵᱤᱪᱟᱹᱨ ᱢᱮᱱᱟᱜ ᱛᱟᱵᱚ ᱠᱷᱟᱹᱛᱤᱨ ᱛᱮ ᱛᱮᱦᱮᱧ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱛᱮᱦᱮᱧ ᱩᱱ ᱢᱟᱨᱟᱝ ᱥᱚᱢᱟᱡᱽ ᱵᱮᱵᱚᱥᱛᱷᱟ ᱛᱟᱦᱮᱱ ᱛᱩᱞᱩᱡ ᱛᱮᱦᱮᱧ ᱟᱵᱚ ᱚᱠᱟᱴᱟᱜ ᱡᱤᱱᱤᱥ ᱦᱚᱛᱮᱡ ᱛᱮᱜᱮ ᱵᱟᱵᱚᱱ ᱞᱟᱦᱟ ᱫᱟᱲᱮᱭᱟᱜ ᱠᱟᱱᱟ, ᱢᱤᱫ ᱠᱟᱫᱟᱢ ᱛᱟᱭᱚᱢ ᱨᱮᱵᱚᱱ ᱛᱟᱦᱮᱱ ᱠᱟᱱᱟ᱾ ᱛᱮᱦᱮᱧ ᱛᱟᱨᱠᱤ ᱮᱢ ᱦᱩᱭᱩᱜᱼᱟ ᱟᱵᱚᱣᱟᱜ ᱥᱚᱢᱟᱡᱽ ᱨᱮᱱᱟᱜ ᱵᱮᱵᱚᱥᱛᱷᱟ, ᱟᱹᱫᱤᱵᱟᱹᱥᱤ ᱪᱮᱫ ᱞᱮᱠᱟ ᱨᱮᱠᱚ ᱞᱟᱦᱟᱜᱼᱟ, ᱟᱹᱫᱤᱵᱟᱹᱥᱤ ᱪᱮᱫ ᱞᱮᱠᱟ ᱨᱮᱠᱚ ᱰᱮᱵᱷᱞᱚᱯᱚᱜᱼᱟ, ᱟᱹᱫᱤᱵᱟᱹᱥᱤ ᱪᱮᱫ ᱞᱮᱠᱟ ᱨᱮ ᱟᱵᱚ ᱜᱟᱹᱰᱤ ᱜᱷᱚᱲᱟ ᱠᱚ ᱦᱩᱭᱩᱜ ᱛᱟᱵᱚᱣᱟ, ᱟᱹᱫᱤᱵᱟᱹᱥᱤ ᱨᱮᱱ ᱪᱮᱫ ᱞᱮᱠᱟ ᱨᱮᱱ ᱜᱤᱫᱟᱹᱨ ᱯᱤᱫᱟᱹᱨ ᱠᱚ ᱚᱞ ᱯᱟᱲᱦᱟᱣ ᱠᱟᱛᱮ ᱞᱟᱹᱴᱩ ᱠᱚ ᱵᱮᱱᱟᱣ ᱫᱟᱲᱮᱭᱟᱜᱼᱟ, ᱱᱚᱣᱟ ᱠᱚ ᱛᱟᱨᱠᱤ ᱨᱮ ᱛᱤᱦᱤᱧ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱚᱢᱟᱡᱽ ᱵᱤᱪᱟᱹᱨ ᱦᱩᱭᱟ, ᱵᱤᱪᱟᱹᱨ ᱟᱵᱚᱱ, ᱛᱚᱵᱮ ᱜᱮ ᱟᱵᱚ ᱟᱹᱫᱤᱵᱟᱹᱥᱤ ᱥᱚᱢᱟᱡᱽ ᱨᱮ ᱛᱤᱦᱤᱧ ᱮᱴᱟᱜ ᱡᱟᱹᱛᱤ ᱞᱮᱠᱟ ᱵᱚᱱ ᱛᱟᱨᱠᱤ ᱫᱟᱲᱮᱭᱟᱜᱼᱟ, ᱥᱟᱱᱟᱢ ᱡᱤᱱᱤᱥ ᱜᱟᱹᱰᱤ ᱜᱷᱚᱲᱟ ᱤᱛᱭᱟᱫᱤ ᱛᱮᱵᱚᱱ ᱞᱟᱦᱟ ᱫᱟᱲᱮᱭᱟᱜᱼᱟ᱾ ᱟᱨ ᱵᱟᱝᱠᱷᱟᱡ ᱫᱚ ᱚᱱᱮ ᱥᱮᱫᱟᱭ ᱠᱷᱚᱡ ᱱᱤᱛᱚᱜᱟᱜ ᱡᱩᱜᱽ ᱦᱟᱹᱵᱤᱡ ᱛᱮ ᱩᱱᱠᱩ ᱵᱟᱨ ᱠᱚᱫᱚᱢ ᱠᱚ ᱪᱟᱞᱟᱜ ᱠᱟᱱ ᱠᱷᱟᱡ ᱟᱵᱚ ᱢᱤᱫ ᱠᱚᱫᱚᱢ, ᱩᱱᱠᱩ ᱯᱮ ᱠᱚᱫᱚᱢ ᱠᱚ ᱪᱟᱞᱟᱜ ᱠᱟᱱ ᱠᱷᱟᱡ ᱫᱚ ᱟᱵᱚ ᱵᱟᱨ ᱠᱚᱫᱚᱢ, ᱢᱟᱱᱮ ᱢᱤᱫ ᱠᱚᱫᱚᱢ ᱫᱚ ᱯᱷᱤᱨ ᱟᱨᱦᱚᱸ ᱰᱟᱣᱩᱱ ᱨᱮᱜᱮ ᱵᱚᱱ ᱛᱟᱦᱮᱱ ᱠᱟᱱᱟ᱾ ᱟᱫᱚ ᱛᱤᱦᱤᱧ ᱟᱵᱚᱣᱟᱜ ᱥᱚᱢᱟᱡᱽ ᱩᱱ ᱢᱟᱨᱟᱝ ᱵᱮᱵᱚᱥᱛᱷᱟ ᱛᱟᱦᱮᱱ ᱛᱩᱞᱩᱡ ᱛᱚᱨᱠᱚ, ᱱᱚᱣᱟ ᱛᱚᱨᱠᱚ ᱮᱠᱥᱤᱰᱮᱱᱴ ᱵᱚᱱ ᱮᱢ ᱢᱟ ᱮᱴᱟᱜᱟᱜ ᱥᱚᱢᱟᱡᱽ ᱨᱮ, ᱡᱮ ᱩᱱᱠᱩ ᱡᱩᱫᱤ ᱜᱟᱹᱰᱤ ᱦᱟᱛᱟᱣᱮᱫ ᱠᱟᱱ ᱠᱷᱟᱱ ᱫᱚ ᱤᱧ ᱫᱚ ᱪᱮᱠᱟᱛᱮ ᱵᱟᱹᱧ ᱦᱟᱛᱟᱣᱟ, ᱩᱱᱠᱩ ᱪᱟᱨ ᱪᱟᱠᱟᱭ ᱦᱟᱛᱟᱣᱮᱫ ᱠᱟᱱ ᱠᱷᱟᱱ ᱫᱚ ᱤᱧ ᱫᱚ ᱪᱮᱠᱟᱛᱮ ᱵᱟᱹᱧ ᱦᱟᱛᱟᱣᱟ, ᱩᱱᱠᱩ ᱡᱩᱫᱤ ᱪᱷᱚ ᱪᱟᱠᱟᱭ ᱦᱟᱛᱟᱣᱮᱫ ᱠᱟᱱ ᱠᱷᱟᱱ ᱫᱚ ᱤᱧ ᱫᱚ ᱪᱮᱠᱟᱛᱮ ᱵᱟᱹᱧ ᱦᱟᱛᱟᱣᱟ᱾ ᱱᱚᱣᱟ ᱢᱚᱱᱮ ᱨᱮ ᱱᱚᱣᱟ ᱵᱷᱟᱨᱚᱛ ᱫᱤᱥᱚᱢ ᱨᱮᱱ ᱟᱵᱚᱨᱮᱱ ᱥᱟᱱᱟᱢ ᱞᱮᱠᱟᱱ ᱥᱚᱢᱟᱡᱽ ᱨᱮᱱ ᱦᱚᱲ ᱛᱤᱦᱤᱧ ᱵᱤᱪᱟᱹᱨ ᱠᱟᱛᱮ ᱛᱤᱦᱤᱧ ᱛᱟᱨᱠᱤ ᱟᱵᱚᱣᱟᱜ ᱥᱚᱢᱟᱡᱽ ᱨᱮᱱ ᱡᱟᱦᱟᱸ ᱜᱮ ᱛᱤᱦᱤᱧ ᱫᱟᱞᱫᱟᱞ ᱨᱮᱵᱚᱱ ᱯᱷᱟᱸᱥᱟᱣ ᱟᱠᱟᱱ, ᱱᱚᱣᱟ ᱚᱨ ᱨᱟᱠᱟᱵ ᱠᱟᱛᱮ ᱞᱟᱦᱟ ᱥᱮᱫ ᱵᱚᱱ ᱤᱫᱤ ᱠᱚᱢᱟ᱾ ᱟᱨ ᱮᱴᱟᱜ ᱡᱟᱹᱛ ᱞᱮᱠᱟ ᱛᱤᱦᱤᱧ ᱛᱟᱨᱠᱤ ᱨᱮᱵᱚᱱ ᱛᱟᱦᱮᱸ ᱞᱮᱱ ᱠᱷᱟᱡ, ᱛᱚ ᱥᱟᱱᱟᱢ ᱟᱹᱫᱤᱵᱟᱹᱥᱤᱭᱟᱜ ᱜᱷᱟᱨᱚᱸᱡᱽ ᱨᱮ ᱛᱤᱦᱤᱧ ᱮᱴᱟᱜ ᱡᱟᱹᱛᱤ ᱞᱮᱠᱟ ᱰᱮᱵᱷᱞᱚᱯ ᱦᱚᱸᱵᱚᱱ ᱰᱮᱵᱷᱞᱚᱯᱚᱜᱼᱟ, ᱜᱟᱹᱰᱤ ᱜᱷᱚᱲᱟ ᱦᱚᱸ ᱦᱩᱭᱩᱜ ᱛᱟᱵᱚᱣᱟ, ᱟᱨ ᱮᱴᱟᱜ ᱡᱟᱹᱛᱤ ᱞᱮᱠᱟ ᱥᱟᱱᱟᱢ ᱡᱤᱱᱤᱥ ᱵᱚᱱ ᱛᱟᱨᱠᱤ ᱫᱟᱲᱮᱭᱟᱜᱼᱟ᱾ ᱟᱨ ᱮᱴᱟᱜ ᱡᱟᱹᱛᱤ ᱞᱮᱠᱟ ᱟᱵᱚᱣᱟᱜ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱜᱷᱟᱨᱚᱸᱡᱽ ᱨᱮ ᱛᱤᱦᱤᱧ ᱟᱹᱛᱤ ᱩᱛᱛᱷᱟᱱ ᱟᱨ ᱩᱱᱱᱚᱛᱤ ᱦᱚᱸ ᱦᱩᱭ ᱫᱟᱲᱮ ᱛᱟᱵᱚᱣᱟ᱾ ᱟᱨ ᱥᱮᱫᱟᱭ ᱞᱮᱠᱟᱜᱮ ᱡᱩᱫᱤ ᱦᱟᱯᱮ ᱦᱟᱯᱮ ᱛᱮᱜᱮ ᱛᱤᱦᱤᱧ ᱫᱚᱵᱚᱱ ᱞᱟᱸᱜᱟ ᱪᱟᱵᱟᱣ ᱠᱟᱱᱟ ᱟᱵᱚ ᱟᱹᱫᱤᱵᱟᱹᱥᱤ ᱵᱷᱟᱨᱚᱛ ᱫᱤᱥᱚᱢ ᱨᱮᱱ ᱦᱚᱲ᱾ ᱟᱫᱚ ᱚᱱᱟ ᱢᱮᱱᱛᱮ ᱛᱤᱦᱤᱧᱟᱜ ᱵᱤᱪᱟᱹᱨ ᱫᱚ ᱮᱴᱟᱜ ᱡᱟᱹᱛᱤᱭᱟᱜ ᱛᱩᱞᱱᱟ ᱨᱮ ᱟᱹᱫᱤᱵᱟᱹᱥᱤ ᱠᱚ ᱢᱤᱫ ᱠᱚᱫᱚᱢ ᱵᱚᱱ ᱛᱟᱭᱚᱢᱚᱜ ᱠᱟᱱᱟ᱾ ᱯᱨᱚᱭᱟᱥ ᱵᱚᱱ ᱫᱚᱦᱚᱭ ᱢᱟ ᱡᱮ ᱩᱱᱠᱩ ᱢᱤᱫ ᱠᱚᱫᱚᱢ ᱛᱚ ᱟᱵᱚ ᱦᱚᱸ ᱢᱤᱫ ᱠᱚᱫᱚᱢ, ᱱᱚᱝᱠᱟ ᱵᱚᱱ ᱛᱟᱨᱠᱤ ᱞᱮᱠᱷᱟᱡ ᱛᱤᱦᱤᱧ ᱮᱴᱟᱜ ᱡᱟᱹᱛᱤᱭᱟᱜ ᱛᱩᱞᱱᱟ ᱨᱮ ᱟᱵᱚ ᱵᱟᱵᱚᱱ ᱛᱟᱭᱚᱢ ᱫᱟᱲᱮᱭᱟᱜᱼᱟ᱾ ᱵᱤᱠᱟᱥ ᱨᱮᱦᱚᱸ, ᱰᱮᱵᱷᱞᱚᱯ ᱨᱮᱦᱚᱸ, ᱟᱨ ᱚᱲᱟᱜ ᱨᱮᱱᱟᱜ ᱥᱟᱱᱟᱢ ᱞᱮᱠᱟᱱᱟᱜ ᱞᱟᱦᱟᱱᱛᱤ ᱨᱮᱦᱚᱸ᱾ ᱱᱤᱭᱟᱹ ᱵᱤᱪᱟᱹᱨ ᱤᱧ ᱜᱚᱴᱟ ᱫᱤᱥᱚᱢ ᱨᱮᱱ ᱦᱚᱲᱤᱧ ᱫᱚᱦᱚ ᱟᱠᱚᱣᱟ᱾ ᱢᱟ ᱥᱟᱱᱟᱢ ᱠᱚᱵᱚᱱ ᱵᱤᱪᱟᱹᱨᱚᱜ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱴᱚᱯᱤᱠᱥ ᱤᱧ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾